ᱱᱤᱭᱟᱹ ᱫᱷᱟᱣ ᱰᱷᱮᱨ ᱡᱟᱞᱟᱢ ᱠᱚ ᱦᱮᱡ ᱟᱠᱟᱱᱟ ᱥᱮ ᱢᱟᱲᱟᱝ ᱫᱷᱟᱣ ᱰᱷᱮᱨ ᱚᱱᱠᱟ ᱡᱟᱞᱟᱢ ᱦᱮᱡ ᱞᱮᱱᱟ? ᱱᱤᱭᱟᱹ ᱡᱚᱠᱷᱟ ᱠᱚᱢ ᱮᱱᱟ ᱡᱟᱞᱟᱢ᱾ ᱠᱚᱢ ᱮᱱᱟ᱾ ᱡᱟᱭᱜᱟ, ᱫᱟᱜ ᱠᱚᱢ ᱪᱟᱵᱟᱭᱮᱱᱟ ᱥᱮ᱾ ᱦᱟᱹᱠᱩ ᱫᱚᱯᱮ ᱟᱲᱟᱜ ᱞᱮᱫ ᱠᱚᱣᱟ ᱥᱮ ᱱᱚᱝᱠᱟ ᱫᱟᱹᱲ ᱡᱟᱣᱨᱟ ᱦᱟᱹᱠᱩ ᱠᱚᱜᱮ? ᱫᱟᱹᱲ ᱦᱟᱹᱠᱩ ᱜᱮ᱾ ᱫᱟᱹᱲ ᱡᱟᱣᱨᱟ ᱦᱟᱹᱠᱩ ᱠᱚᱜᱮ᱾ ᱟᱹᱵᱤᱱ ᱫᱚ ᱪᱮᱫ ᱵᱤᱱ ᱟᱹᱜᱩ ᱟᱠᱟᱫᱼᱟ? ᱡᱟᱞᱟᱢ, ᱛᱩᱞ ᱡᱟᱞᱟᱢ ᱵᱟᱝ? ᱛᱤᱱᱟᱹᱜ ᱠᱟᱛᱮ ᱠᱚ ᱴᱤᱠᱚᱴ ᱟᱠᱟᱫᱼᱟ? 60 ᱴᱟᱠᱟ᱾ ᱚᱠᱟᱨᱮ? ᱠᱚᱜᱮ ᱡᱚᱦᱟᱨ, ᱤᱧ ᱜᱮ ᱵᱤᱡᱚᱭ ᱟᱨ ᱵᱤᱡᱮ ᱢᱟᱨᱰᱤ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱞᱟᱥᱟᱲᱦᱮᱫ ᱜᱚᱰ ᱡᱚᱦᱟᱨ᱾ ᱛᱚ ᱯᱮᱲᱟ ᱦᱚᱲ ᱠᱚ, ᱛᱮᱦᱮᱧᱟᱜ ᱰᱮᱴ ᱦᱩᱭᱩᱜ ᱠᱟᱱᱟ 21 ᱛᱟᱹᱨᱤᱠᱷ ᱵᱟ, 21/3/2025᱾ ᱟᱨ ᱛᱮᱦᱮᱧ ᱫᱚ ᱱᱟᱦᱟᱜ ᱵᱚ ᱦᱮᱡ ᱟᱠᱟᱱᱟ ᱟᱨ ᱢᱤᱫᱴᱮᱱ ᱵᱟᱸᱫᱽ ᱨᱮ ᱦᱟᱹᱠᱩ ᱠᱚ ᱜᱚᱡᱮᱫ ᱠᱚᱣᱟ᱾ ᱟᱨ ᱫᱤᱱ ᱜᱮ ᱱᱟᱦᱟᱜ ᱮᱱᱮᱡ ᱥᱮᱨᱮᱧ ᱵᱷᱤᱰᱤᱭᱳ ᱢᱟᱵᱚ ᱧᱮᱞ ᱠᱮᱜᱼᱟ᱾ ᱛᱮᱦᱮᱧ ᱫᱚ ᱠᱟᱹᱴᱤᱡ ᱚᱞᱜᱟ ᱴᱟᱭᱤᱯ ᱡᱚᱜᱟᱜ ᱵᱷᱤᱰᱤᱭᱳ ᱟᱹᱜᱩ ᱠᱟᱛᱮᱧ ᱦᱤᱡᱩᱜ ᱠᱟᱱ ᱛᱟᱵᱚᱱᱟ ᱱᱟᱦᱟᱜ᱾ ᱟᱨ ᱯᱷᱤᱥᱤᱝ ᱵᱷᱤᱰᱤᱭᱳ ᱱᱟᱦᱟᱜ ᱟᱹᱜᱩ ᱠᱟᱛᱮᱧ ᱦᱤᱡᱩᱜ ᱠᱟᱱ ᱛᱟᱵᱚᱱᱟ᱾ ᱢᱤᱫᱴᱮᱱ ᱵᱟᱸᱫᱽ ᱨᱮ ᱱᱚᱰᱮ ᱦᱟᱹᱠᱩ ᱠᱚ ᱜᱚᱡᱮᱫ ᱠᱚᱣᱟ ᱱᱟᱦᱟᱜ, ᱚᱱᱟ ᱵᱟᱸᱫᱽ ᱨᱮ᱾ ᱟᱨ ᱚᱸᱰᱮ ᱜᱮ ᱱᱟᱦᱟᱜ ᱞᱮ ᱦᱮᱡ ᱟᱠᱟᱱᱟ, ᱧᱮᱧᱮᱞ ᱞᱮ ᱦᱮᱡ ᱟᱠᱟᱱᱟ ᱯᱮ ᱦᱚᱲ ᱟᱞᱮ᱾ ᱱᱚᱛᱮ ᱨᱮ ᱡᱚᱲᱟᱣ ᱵᱟᱹᱵᱩ ᱢᱮᱱᱟᱭᱟ ᱟᱨ ᱱᱟᱛᱮ ᱨᱮ ᱟᱨ ᱢᱤᱫᱴᱮᱱ ᱡᱚᱴᱟᱣ ᱢᱮᱱᱟᱭᱟ᱾ ᱟᱨ ᱜᱟᱹᱰᱤ ᱢᱚᱴᱚᱨ ᱧᱮᱞ ᱛᱟᱵᱚᱱ ᱯᱮ, ᱯᱩᱨᱟᱹ ᱠᱚ ᱯᱮᱨᱮᱡ ᱜᱚᱫ ᱟᱠᱟᱫᱼᱟ᱾ ᱟᱨ ᱦᱚᱲ ᱠᱚᱦᱚᱸ ᱠᱚ ᱦᱮᱡ ᱠᱟᱛᱮ ᱠᱚ ᱯᱮᱨᱮᱡ ᱜᱚᱫ ᱟᱠᱟᱱᱟ᱾ ᱛᱚ ᱤᱭᱟᱹ ᱫᱚ ᱱᱟᱦᱟᱜ ᱟᱹᱣᱨᱤ ᱠᱚ ᱥᱴᱟᱨᱴᱟ, ᱟᱨ ᱥᱟᱵ ᱫᱚ ᱱᱟᱦᱟᱜ ᱟᱹᱣᱨᱤ ᱠᱚ ᱥᱴᱟᱨᱴᱟ᱾ ᱛᱚ ᱤᱧ ᱫᱮᱠᱷᱟᱣ ᱟᱯᱮ ᱠᱟᱱ ᱛᱟᱵᱚᱱᱟ ᱛᱤᱱ ᱯᱷᱚ ᱠᱚ ᱦᱟᱹᱠᱩ ᱠᱚ ᱥᱟᱵ ᱫᱟᱲᱮᱭᱟᱠᱚ ᱠᱟᱱᱟ ᱟᱨ ᱛᱤᱱᱟᱹᱝ ᱤᱭᱩᱱᱤᱠ ᱛᱟᱹᱨᱤᱠᱟ ᱛᱮᱠᱚ ᱥᱟᱵᱮᱫ ᱠᱚᱣᱟ, ᱚᱱᱟ ᱠᱚ ᱡᱚᱛᱚ ᱵᱷᱤᱰᱤᱭᱳ ᱨᱮᱧ ᱫᱮᱠᱷᱟᱣ ᱟᱯᱮᱭᱟ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱱᱤᱛᱚᱜ ᱱᱟᱦᱟᱜ ᱵᱚ ᱪᱟᱞᱟᱜ ᱠᱟᱱᱟ ᱵᱚ ᱢᱟᱲᱟᱝ ᱥᱮᱫ, ᱟᱨ ᱦᱚᱲ ᱠᱚ ᱯᱩᱨᱟᱹ ᱠᱚ ᱜᱮᱫᱟᱨᱤᱝ ᱠᱟᱱᱟ᱾ ᱟᱨ ᱧᱮᱞ ᱫᱟᱲᱮᱭᱟᱠᱚ ᱠᱟᱱ ᱛᱟᱵᱚᱱᱟ ᱯᱮ, ᱯᱩᱨᱟᱹ ᱠᱚ ᱯᱮᱨᱮᱡ ᱦᱩᱭ ᱠᱟᱱᱟ ᱠᱚ᱾ ᱛᱚ ᱪᱚᱞᱚ ᱵᱚ ᱢᱟᱲᱟᱝ ᱥᱮᱫ ᱵᱚ ᱪᱟᱞᱟᱜ ᱠᱟᱱᱟ ᱱᱟᱦᱟᱜ᱾ ᱡᱟᱦᱟᱸ ᱠᱚᱯᱮ ᱧᱮᱞ ᱫᱟᱲᱮᱭᱟᱜ ᱠᱟᱱ ᱛᱟᱵᱚᱱᱟ, ᱥᱮᱴᱮᱨ ᱦᱩᱭᱱᱟ ᱵᱟᱸᱫᱽ, ᱟᱨ ᱦᱚᱲ ᱠᱚ ᱯᱩᱨᱟᱹ ᱡᱟᱞᱟᱢ ᱠᱚᱠᱚ ᱯᱮᱨᱮᱡ ᱟᱠᱟᱫᱼᱟ ᱠᱚ, ᱵᱟᱹᱭᱥᱟᱹᱣ ᱯᱮᱨᱮᱡ ᱟᱠᱟᱫᱼᱟ ᱠᱚ, ᱟᱨ ᱟᱬᱜᱚ ᱫᱚ ᱱᱟᱦᱟᱜ ᱟᱹᱣᱨᱤ ᱠᱚ ᱟᱬᱜᱚᱱᱟ᱾ ᱟᱨ ᱛᱤᱱ ᱠᱷᱚᱱ ᱱᱟᱦᱟᱜ ᱠᱚ ᱴᱟᱭᱤᱢ ᱟᱠᱚᱣᱟ ᱠᱚ, ᱤᱱᱟᱹ ᱯᱚᱨᱮ ᱱᱟᱦᱟᱜ ᱠᱚ ᱟᱬᱜᱚᱱᱟ᱾ ᱛᱚᱵᱮ ᱚᱱᱟ ᱠᱚᱨᱮ ᱦᱚᱲ ᱠᱚ ᱱᱚᱜᱼᱚᱭ ᱠᱚ ᱪᱷᱩᱴᱟᱹᱣ ᱠᱟᱱᱟ ᱠᱚ ᱟᱹᱰᱤ ᱥᱚᱠᱛᱚ, ᱦᱟᱛᱣᱟ ᱵᱟᱲᱟᱭᱮᱫ ᱠᱚᱣᱟ ᱠᱚ᱾ ᱚ ᱦᱚᱸ, ᱢᱟᱱᱮ ᱨᱟᱠᱟᱵᱮᱫ ᱠᱚᱣᱟᱭ᱾ ᱢᱟᱱᱮ ᱪᱮᱫ ᱢᱟᱥᱮ, ᱢᱟᱱᱮ ᱟᱠᱚ ᱚᱰᱟᱨ ᱟᱹᱣᱨᱤ ᱠᱚ ᱮᱢ ᱨᱮ ᱱᱩᱠᱩ ᱫᱚᱠᱚ ᱵᱚᱞᱚ ᱟᱠᱟᱱ ᱛᱮᱠᱚ ᱦᱟᱛᱣᱟ ᱵᱟᱲᱟᱭᱮᱫ ᱠᱚ ᱛᱟᱦᱮᱸᱫ᱾ ᱟᱨ ᱚᱱᱟᱛᱮ ᱩᱱᱤ ᱢᱤᱫᱴᱟᱝ ᱦᱚᱲ ᱦᱮᱡ ᱠᱟᱛᱮ ᱯᱩᱨᱟᱹᱭ ᱨᱟᱠᱟᱵᱮᱫ ᱠᱚᱣᱟᱭ᱾ ᱞᱟᱜᱟ ᱨᱟᱠᱟᱵᱮᱫ ᱠᱚᱣᱟᱭ, ᱦᱮᱸ? ᱟᱪᱪᱷᱟ, ᱴᱷᱤᱠ ᱜᱮᱭᱟ᱾ ᱢᱟᱨᱟᱝ ᱜᱮᱭᱟ ᱵᱟᱸᱫᱽ ᱦᱚᱸ ᱵᱟᱝ ᱥᱮ? ᱤᱱᱠᱟᱹ ᱫᱚ ᱢᱟᱨᱟᱝ ᱜᱮᱭᱟ ᱛᱚ᱾ ᱦᱟᱹᱠᱩ ᱜᱮ ᱱᱟᱜ ᱛᱤᱱ ᱯᱚ ᱠᱚ ᱦᱟᱹᱠᱩ ᱠᱟᱱᱟ, ᱫᱮᱠᱷᱤ ᱵᱟᱝ ᱧᱮᱞ ᱦᱩᱭᱩᱜ ᱠᱟᱱᱟ ᱱᱟᱦᱟᱜ᱾ ᱱᱚᱣᱟ ᱫᱚ ᱪᱮᱫ ᱵᱟᱸᱫᱽ ᱠᱚ ᱢᱮᱛᱟᱜ ᱠᱟᱱ ᱛᱟᱵᱚᱱᱟ? ᱱᱟᱣᱟ ᱵᱟᱸᱫᱽ᱾ ᱱᱟᱣᱟ ᱵᱟᱸᱫᱽ᱾ ᱚ ᱦᱚᱸ᱾ ᱟᱨ ᱟᱹᱵᱤᱱ ᱫᱚ ᱪᱮᱫ ᱵᱤᱱ ᱟᱹᱜᱩ ᱟᱠᱟᱫᱼᱟ? ᱡᱟᱞᱟᱢ᱾ ᱡᱟᱞᱟᱢ, ᱛᱩᱞ ᱡᱟᱞᱟᱢ ᱵᱟᱝ? ᱛᱤᱱᱟᱹᱜ ᱠᱟᱛᱮ ᱠᱚ ᱴᱤᱠᱚᱴ ᱟᱠᱟᱫᱼᱟ? 60 ᱴᱟᱠᱟ᱾ 60 ᱴᱟᱠᱟ᱾ ᱚ ᱦᱚᱸ᱾ ᱟᱨ ᱱᱚᱜᱼᱚ ᱱᱚᱰᱮ ᱵᱟᱨ ᱦᱚᱲ ᱡᱟᱞᱟᱢ ᱠᱤᱱ ᱥᱟᱡᱟᱣᱮᱫ ᱠᱤᱱ, ᱪᱟᱲᱦᱟᱣᱮᱫ ᱜᱮᱭᱟ ᱠᱤᱱ᱾ ᱛᱚ ᱵᱚᱭᱦᱟ ᱠᱚ, ᱧᱮᱞ ᱠᱚ ᱛᱟᱵᱚᱱ ᱯᱮ, ᱯᱩᱨᱟᱹ ᱦᱚᱲ ᱠᱚ ᱯᱮᱨᱮᱡ ᱩᱛᱟᱹᱨ ᱟᱠᱟᱱᱟ ᱠᱚ᱾ ᱟᱨ ᱚᱫᱷᱟ ᱨᱮᱠᱚ ᱵᱚᱞᱚ ᱟᱠᱟᱱᱟ, ᱩᱱᱠᱩ ᱠᱚ ᱥᱮᱴᱤᱝ ᱵᱟᱲᱟᱭᱮᱫ ᱛᱟᱠᱚ ᱜᱮᱭᱟ ᱠᱚ ᱟᱠᱚᱣᱟᱜ ᱡᱟᱞᱟᱢ ᱠᱚ᱾ ᱟᱨ ᱤᱱᱟᱹ ᱯᱚᱨᱮ ᱱᱟᱦᱟᱜ ᱵᱚᱸᱜᱟ ᱵᱩᱨᱩ ᱚᱠᱟ ᱥᱮᱫ ᱨᱮ ᱪᱟᱹᱞᱩ ᱟᱠᱟᱱᱟ, ᱚᱱᱟ ᱵᱚᱸᱜᱟ ᱵᱩᱨᱩ ᱦᱩᱭ ᱞᱮᱱᱠᱷᱟᱱ ᱱᱟᱦᱟᱜ ᱠᱚ ᱞᱟᱹᱭ ᱜᱚᱫ ᱠᱟᱜᱼᱟ ᱠᱚ, "ᱢᱟ ᱟᱬᱜᱚᱱ ᱯᱮ" ᱵᱟ᱾ ᱤᱱᱟᱹ ᱯᱚᱨᱮ ᱱᱟᱦᱟᱜ ᱠᱚ ᱟᱬᱜᱚᱱᱟᱠᱚ, ᱟᱫᱚ ᱯᱩᱨᱟᱹ ᱠᱚ ᱵᱚᱞᱚ ᱯᱮᱨᱮᱡ ᱪᱟᱵᱟ ᱩᱛᱟᱹᱨᱚᱜᱼᱟ ᱱᱟᱦᱟᱜ ᱟᱨ ᱠᱤᱪᱷᱤ ᱴᱟᱭᱤᱢ ᱵᱷᱤᱛᱤᱨ ᱨᱮ᱾ ᱛᱟᱺᱜᱤ ᱨᱮ ᱛᱟᱦᱮᱱ ᱛᱟᱵᱚᱱ ᱯᱮ᱾ ᱟᱨ ᱛᱤᱱᱟᱹᱝ ᱥᱮᱬᱟ ᱥᱮᱬᱟ ᱦᱟᱹᱠᱩ ᱠᱚᱠᱚ ᱥᱟᱵᱮᱫ ᱠᱚᱣᱟ ᱱᱟᱦᱟᱜ ᱤᱧ ᱫᱮᱠᱷᱟᱣ ᱟᱯᱮ ᱠᱟᱱ ᱛᱟᱵᱚᱱᱟ᱾ ᱛᱚ ᱵᱚᱭᱦᱟ ᱠᱚ, ᱱᱚᱜᱼᱚ ᱱᱚᱰᱮ ᱠᱚ ᱵᱚᱸᱜᱟ ᱵᱩᱨᱩᱭᱮᱫᱼᱟ ᱠᱚ, ᱟᱨ ᱱᱚᱣᱟ ᱵᱚᱸᱜᱟ ᱵᱩᱨᱩ ᱪᱟᱵᱟ ᱞᱮᱱᱠᱷᱟᱱ ᱜᱮ ᱱᱟᱦᱟᱜ ᱠᱚ ᱞᱟᱹᱭ ᱜᱚᱫ ᱠᱟᱜᱼᱟ ᱠᱚ, "ᱢᱟ ᱟᱬᱜᱚᱱ ᱯᱮ", ᱤᱱᱟᱹ ᱯᱚᱨᱮ ᱱᱟᱦᱟᱜ ᱠᱚ ᱟᱬᱜᱚᱱᱟᱠᱚ᱾ ᱟᱨ ᱱᱩᱭ ᱫᱷᱤᱨᱤ ᱜᱮ ᱱᱚᱰᱮ ᱵᱚᱸᱜᱟᱭᱮᱫᱼᱟ ᱵᱟᱝ? ᱱᱚᱰᱮ ᱠᱷᱚᱱ ᱱᱟᱦᱟᱜ ᱮ ᱵᱮᱨᱮᱫ ᱧᱚᱜ ᱞᱮᱱᱠᱷᱟᱱ ᱜᱮ ᱱᱟᱦᱟᱜ ᱟᱫᱚ ᱠᱚ ᱟᱬᱜᱚᱭᱮᱱᱟ ᱠᱚ᱾ ᱚ ᱦᱚᱸ᱾ ᱠᱷᱟᱹᱞᱤ ᱱᱩᱭ ᱵᱚᱸᱜᱟ ᱦᱩᱭ ᱠᱮᱫ ᱥᱮ ᱠᱚ ᱟᱬᱜᱚᱱᱟ ᱱᱟᱦᱟᱜ᱾ ᱟᱨ ᱵᱚᱸᱜᱟ ᱢᱟ ᱱᱟᱦᱟᱜ ᱱᱚᱰᱮ ᱠᱚ ᱪᱟᱞᱟᱜ ᱫᱟᱱᱟᱝ ᱥᱮ ᱵᱟᱝᱟ, ᱤᱱᱟᱹ ᱛᱮᱜᱮ ᱦᱳᱭ, ᱤᱱᱟᱹ ᱛᱮᱜᱮ ᱠᱚ ᱟᱬᱜᱚᱱᱟ ᱱᱟᱦᱟᱜ᱾ ᱩᱱᱠᱩ ᱦᱚᱲ ᱠᱚᱠᱚ ᱨᱟᱠᱟᱵ ᱤᱭᱟᱹ ᱦᱩᱭ ᱪᱟᱵᱟ ᱟᱠᱟᱱᱟ, ᱩᱱᱠᱩ ᱯᱩᱨᱟᱹ ᱵᱷᱟᱹᱲᱤ ᱠᱚᱨᱮ ᱠᱚ ᱫᱮᱡ ᱦᱩᱭ ᱟᱠᱟᱱᱟ ᱠᱚ, ᱧᱮᱞ ᱫᱟᱲᱮᱭᱟᱠᱚ ᱠᱟᱱ ᱛᱟᱵᱚᱱᱟ ᱯᱮ᱾ ᱯᱩᱨᱟᱹ ᱵᱷᱟᱹᱲᱤ ᱠᱚ ᱵᱟᱜᱚ ᱟᱠᱟᱱᱟ ᱠᱚ᱾ ᱟᱹᱵᱤᱱ ᱚᱠᱟ ᱠᱷᱚᱱ ᱵᱤᱱ ᱦᱮᱡ ᱟᱠᱟᱱᱟ? ᱚᱠᱟᱨᱮ? ᱱᱚᱰᱮ, ᱱᱚᱣᱟ ᱜᱮ ᱟᱯᱮ ᱴᱚᱞᱟ ᱨᱮ? ᱚ᱾ ᱱᱤᱭᱟᱹ ᱫᱷᱟᱣ ᱰᱷᱮᱨ ᱡᱟᱞᱟᱢ ᱠᱚ ᱦᱮᱡ ᱟᱠᱟᱱᱟ ᱥᱮ ᱢᱟᱲᱟᱝ ᱫᱷᱟᱣ ᱰᱷᱮᱨ ᱚᱱᱠᱟ ᱡᱟᱞᱟᱢ ᱦᱮᱡ ᱞᱮᱱᱟ? ᱱᱤᱭᱟᱹ ᱡᱚᱠᱷᱟ ᱠᱚᱢ ᱮᱱᱟ ᱡᱟᱞᱟᱢ᱾ ᱠᱚᱢ ᱮᱱᱟ? ᱡᱟᱭᱜᱟ, ᱫᱟᱜ ᱠᱚᱢ ᱪᱟᱵᱟᱭᱮᱱᱟ ᱥᱮ᱾ ᱦᱟᱹᱠᱩ ᱫᱚᱯᱮ ᱟᱲᱟᱜ ᱞᱮᱫ ᱠᱚᱣᱟ ᱥᱮ ᱱᱚᱝᱠᱟ ᱫᱟᱹᱲ ᱡᱟᱣᱨᱟ ᱦᱟᱹᱠᱩ ᱠᱚᱜᱮ? ᱫᱟᱹᱲ ᱡᱟᱣᱨᱟ ᱦᱟᱹᱠᱩ ᱠᱚᱜᱮ᱾ ᱚ ᱦᱚᱸ᱾ ᱛᱚ ᱧᱮᱞᱮᱫ ᱠᱚᱣᱟ ᱵᱚᱱ ᱦᱟᱸᱜ ᱪᱮᱫ ᱞᱮᱠᱟ ᱠᱚ ᱦᱟᱹᱠᱩᱜ ᱠᱟᱱᱟ ᱥᱮ ᱵᱟᱝ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱵᱚᱭᱦᱟ ᱠᱚ, ᱱᱩᱜᱼᱩ ᱱᱩᱭ ᱢᱤᱫᱴᱟᱝ ᱦᱚᱲ ᱯᱮ ᱧᱮᱞ ᱫᱟᱲᱮᱭᱟᱭ ᱠᱟᱱ ᱛᱟᱵᱚᱱᱟ, ᱯᱩᱨᱟᱹ ᱱᱩᱭ ᱡᱷᱚᱛᱚ ᱠᱷᱚᱱ ᱪᱚᱴ ᱨᱮ ᱵᱷᱟᱹᱲᱤ ᱠᱟᱣᱱᱟᱭ᱾ ᱟᱨ ᱢᱤᱫᱴᱟᱝ ᱵᱷᱟᱹᱲᱤ ᱠᱷᱚᱱ ᱜᱮ ᱵᱟᱨᱭᱟ ᱡᱟᱞᱟᱢᱮ ᱵᱟᱹᱭᱥᱟᱹᱣ ᱠᱟᱜᱼᱟ, ᱦᱟᱱᱟ ᱯᱟᱦᱴᱟ ᱢᱤᱫᱴᱟᱝ, ᱱᱚᱣᱟ ᱯᱟᱦᱴᱟ ᱢᱤᱫᱴᱟᱝ᱾ ᱦᱟᱱᱟ ᱯᱟᱦᱴᱟᱭ ᱚᱨᱟ, ᱟᱨ ᱦᱟᱱᱟ ᱯᱟᱦᱴᱟᱭ ᱟᱬᱜᱚ ᱞᱮᱠᱷᱟᱱ ᱱᱚᱣᱟ ᱯᱟᱦᱴᱟ ᱯᱩᱨᱟᱹᱭ ᱚᱨᱟ᱾ ᱢᱟᱱᱮ ᱵᱚᱦᱩᱛ ᱪᱟᱞᱟᱠ ᱦᱚᱲ ᱠᱟᱱᱟ ᱱᱩᱭ ᱫᱚ᱾ ᱱᱩᱭ ᱱᱚᱰᱮ ᱯᱩᱨᱟᱹ ᱴᱚᱯ ᱨᱮ ᱢᱮᱱᱟᱭᱟ᱾ ᱦᱟᱛᱟᱣ ᱞᱮᱫ ᱠᱚᱣᱟ ᱠᱚ᱾ ᱦᱮᱸ? ᱦᱮᱸ, ᱦᱚᱲ ᱯᱩᱨᱟᱹ ᱠᱚ ᱟᱬᱜᱚᱭᱮᱱᱟ ᱠᱚ᱾ ᱦᱟᱹᱱᱤ ᱢᱤᱫ ᱫᱷᱟᱣ ᱨᱮ ᱛᱟᱞᱟ ᱠᱤᱞᱳ ᱜᱟᱱᱮ ᱯᱟᱲᱟᱣ ᱠᱮᱫ ᱠᱚᱣᱟ᱾ ᱦᱳᱭ ᱯᱟᱨᱟ᱾ ᱱᱩᱠᱩᱣᱟᱜ ᱢᱟᱨᱟᱝ ᱟᱜ ᱠᱟᱹᱴᱤᱡ ᱠᱚ ᱛᱩᱞ ᱞᱟᱹᱜᱤᱫ ᱢᱤᱫ ᱫᱷᱟᱣ ᱵᱚᱱ ᱧᱮᱞ ᱛᱟᱠᱚᱣᱟ᱾ ᱦᱮᱸ᱾ ᱦᱳᱭ ᱵᱟᱨᱟ᱾ ᱢᱟᱱᱮ ᱡᱚᱛᱚ ᱦᱚᱲ ᱠᱚ ᱟᱬᱜᱚ ᱪᱟᱵᱟᱭᱮᱱᱟ ᱠᱚ ᱟᱨ ᱦᱚᱲ ᱧᱮᱞ ᱠᱚᱯᱮ ᱯᱩᱨᱟᱹ ᱠᱚ ᱯᱮᱨᱮᱡ ᱩᱛᱟᱹᱨ ᱮᱱᱟ ᱠᱚ᱾ ᱯᱩᱨᱟᱹ ᱠᱚ ᱯᱮᱨᱮᱡ ᱩᱛᱟᱹᱨ ᱮᱱᱟ ᱦᱚᱲ᱾ ᱚᱠᱟᱨᱮ? ᱚᱠᱟᱨᱮ? ᱚᱠᱟᱨᱮ ᱧᱩᱨ ᱮᱱᱟ? ᱤᱧ ᱵᱟᱹᱧ ᱧᱮᱞ ᱞᱮᱫᱟ᱾ ᱚ, ᱱᱩᱭ ᱱᱚᱰᱮ᱾ ᱛᱚ ᱵᱚᱭᱦᱟ ᱠᱚ, ᱱᱚᱰᱮ ᱫᱚ ᱢᱤᱫᱴᱟᱝ ᱵᱚᱭᱦᱟ ᱧᱩᱨᱮᱱ ᱛᱟᱵᱚᱱᱟ ᱵᱷᱟᱹᱲᱤ ᱪᱚᱴ ᱠᱷᱚᱱ᱾ ᱡᱟᱞᱟᱢ ᱠᱚ ᱦᱟᱱᱮ ᱦᱟᱹᱠᱩ ᱦᱚᱸᱠᱚ ᱯᱟᱲᱟᱣ ᱟᱠᱟᱱ ᱜᱮᱭᱟ ᱛᱤᱱᱟᱹᱜ ᱜᱟᱱ᱾ ᱚ, ᱵᱷᱟᱨᱤ ᱢᱚᱡᱟᱭᱮᱱᱟ ᱦᱳ᱾ ᱵᱟᱝ ᱥᱮᱱᱚᱜ ᱞᱮᱫᱟ, ᱵᱟᱭ ᱜᱚᱦᱚᱲ ᱫᱟᱲᱮᱭᱟᱜ ᱠᱟᱱᱟ ᱭᱟ᱾ ᱦᱚᱲ, ᱦᱮᱸ? ᱚᱠᱚᱨᱮ, ᱚᱠᱚᱨᱮ ᱦᱟᱱᱮ? ᱭᱟ, ᱟᱹᱰᱤ ᱤᱭᱟᱹ ᱴᱟᱭᱤᱢ ᱨᱮ ᱨᱟᱹᱯᱩᱫ ᱮᱱ ᱛᱟᱭᱟ ᱵᱟ? ᱟᱨ ᱱᱚᱜᱼᱚ ᱱᱚᱰᱮ ᱵᱟ? ᱮ ᱦᱮ, ᱮ ᱦᱮ, ᱟᱹᱰᱤ ᱞᱚᱥ ᱮᱱᱟ ᱭᱟ᱾ ᱟᱹᱰᱤ ᱞᱚᱥ ᱮᱱᱟ, ᱟᱹᱰᱤ ᱞᱚᱥ ᱮᱱᱟᱭ᱾ ᱦᱚᱲ ᱯᱩᱨᱟᱹ ᱠᱚ ᱪᱷᱩᱴᱟᱹᱣ ᱮᱱᱟ ᱠᱚ ᱱᱤᱛᱚᱜ ᱫᱚ, ᱟᱹᱰᱤ ᱛᱟᱯᱟᱢ ᱠᱩᱫ ᱞᱮᱠᱟ ᱠᱚ ᱪᱷᱩᱴᱟᱹᱣ ᱮᱱᱟ ᱠᱚ᱾ ᱧᱮᱞ ᱠᱚ ᱛᱟᱵᱚᱱ ᱯᱮ, ᱯᱩᱨᱟᱹ ᱜᱚᱴᱟ ᱦᱚᱲ ᱠᱚ ᱯᱮᱨᱮᱡ ᱩᱛᱟᱹᱨ ᱮᱱᱟ᱾ ᱧᱮᱞ ᱫᱟᱲᱮᱭᱟᱠᱚ ᱠᱟᱱ ᱛᱟᱵᱚᱱᱟ, ᱱᱚᱜᱼᱚ ᱱᱟ ᱯᱟᱦᱴᱟ ᱨᱮᱫᱚ ᱟᱹᱰᱤ ᱰᱷᱮᱨ ᱦᱚᱲ ᱠᱚ ᱧᱮᱞᱚᱜ ᱠᱟᱱᱟ ᱠᱚ᱾ ᱯᱩᱨᱟᱹᱢ ᱧᱮᱞᱮᱫ ᱠᱚᱣᱟ ᱠᱚ ᱥᱮ, ᱜᱟᱹᱨᱤ ᱠᱚᱠᱚ ᱪᱷᱩᱴᱟᱹᱣ ᱠᱟᱱᱟ᱾ ᱚᱸᱰᱮ ᱵᱟᱹᱵᱩ ᱜᱤᱫᱽᱨᱟᱹ ᱢᱤᱫᱴᱮᱱ ᱦᱩᱰᱤᱧ ᱞᱮᱠᱟᱱ ᱡᱟᱞᱟᱢᱮ ᱵᱟᱹᱭᱥᱟᱹᱣ ᱟᱠᱟᱫᱼᱟ᱾ ᱰᱤᱯᱟᱨᱴᱢᱮᱱᱴ ᱠᱟᱱᱟ᱾ ᱫᱮᱞᱟ᱾ ᱟᱪᱪᱷᱟ, ᱱᱩᱠᱩ ᱛᱤᱱ ᱰᱷᱮᱨᱮ ᱯᱟᱲᱟᱣ ᱠᱮᱫ ᱠᱚᱣᱟ? ᱱᱚᱰᱮ ᱛᱤᱱ ᱰᱷᱮᱨᱮ ᱯᱟᱲᱟᱣ ᱠᱮᱫ ᱠᱚᱣᱟ ᱱᱩᱭ ᱢᱟᱨᱟᱝᱵᱟ? ᱟᱨ ᱥᱚᱠᱛᱚ ᱰᱷᱮᱨ ᱯᱟᱲᱟᱣ ᱟᱠᱟᱫ ᱠᱚᱣᱟ ᱢᱤᱫ ᱫᱩᱞ ᱨᱮ ᱫᱮ᱾ ᱦᱚᱲ ᱧᱮᱞ ᱠᱚ ᱛᱟᱵᱚᱱ ᱯᱮ, ᱯᱩᱨᱟᱹ ᱠᱚ ᱪᱮᱸ ᱪᱮᱸ ᱠᱟᱱᱟ ᱠᱚ᱾ ᱱᱩᱠᱩ ᱱᱚᱣᱟ ᱠᱚᱨᱮ ᱢᱚᱥᱟᱨᱤ ᱠᱚᱠᱚ ᱤᱭᱟᱹ ᱵᱟᱲᱟᱭᱮᱫ ᱜᱮᱛᱟ ᱠᱚᱣᱟ᱾ ᱦᱮᱸ, ᱠᱷᱩᱵ ᱢᱟᱨᱟᱝ ᱜᱟᱹᱨᱤ᱾ ᱦᱮᱸ, ᱵᱤᱞ ᱠᱟᱛᱮ ᱦᱚᱸ ᱚᱛᱟᱭ ᱨᱮᱦᱚᱸ ᱜᱟᱱᱚᱜ ᱜᱮᱭᱟ ᱵᱟ᱾ ᱟᱨ ᱦᱚᱲ ᱯᱮ ᱧᱮᱞ ᱫᱟᱲᱮᱭᱟᱠᱚ ᱠᱟᱱ ᱛᱟᱵᱚᱱᱟ, ᱯᱩᱨᱟᱹ ᱠᱚ ᱪᱷᱩᱴᱟᱹᱣ ᱠᱟᱱᱟ ᱠᱚ, ᱟᱹᱰᱤ ᱡᱳᱨᱥᱳᱨ ᱠᱚ ᱪᱷᱩᱴᱟᱹᱣ ᱠᱟᱱᱟ ᱠᱚ᱾ ᱱᱩᱠᱩ ᱠᱚ ᱦᱟᱹᱠᱩ ᱠᱚ ᱜᱟᱹᱨᱤ ᱟᱹᱜᱩ ᱠᱮᱫ ᱠᱚᱛᱮ ᱱᱚᱛᱮ ᱨᱮᱠᱚ ᱥᱟᱞᱟᱭᱮᱫ ᱠᱚᱣᱟ ᱠᱚ᱾ ᱵᱟᱝᱪᱷᱟ ᱱᱩᱠᱩᱭᱟ, ᱱᱩᱠᱩ ᱦᱟᱹᱠᱩᱭᱟ, ᱱᱩᱠᱩ ᱟᱨᱮᱡ ᱛᱮᱜᱮ ᱩᱱᱟᱹᱜ ᱰᱷᱮᱨ ᱠᱚ ᱨᱟᱠᱟᱵ ᱠᱟᱱᱟ ᱵᱮᱭ᱾ ᱠᱟᱴᱟ ᱛᱮ ᱟᱨᱮᱡ ᱞᱮᱭᱟ, ᱢᱟᱱᱮ ᱢᱤᱫ ᱫᱷᱟᱣ ᱨᱮ ᱟᱴᱴᱤ 10ᱴᱤ ᱜᱟᱱ ᱠᱚ ᱨᱟᱠᱟᱵ ᱮᱱᱟ ᱠᱚ ᱱᱚᱰᱮ᱾ ᱫᱩᱥᱨᱟ ᱟᱨᱮᱡ ᱢᱮᱥᱮ, ᱫᱩᱥᱨᱟ ᱟᱨᱮᱡ ᱢᱮ᱾ ᱚᱱᱟ ᱥᱚᱢᱚᱭ ᱦᱩᱭ ᱞᱮᱱ ᱜᱮ᱾ ᱦᱟᱹᱱᱤ, ᱦᱟᱹᱱᱤ, ᱦᱟᱹᱱᱤ᱾ ᱦᱟᱹᱠᱩ ᱩᱲᱤ ᱯᱚᱦᱚ ᱜᱮ ᱢᱮᱱᱟᱜ ᱠᱚᱣᱟ ᱠᱷᱩᱪᱨᱟᱹ ᱦᱟᱹᱠᱩ, ᱵᱩᱡᱷᱟᱹᱣ ᱥᱮ? ᱚᱱᱠᱟ ᱜᱮ ᱢᱟ ᱱᱟᱦᱟᱜ ᱟᱢ ᱫᱚ ᱟᱨᱮᱡ ᱠᱚᱢ ᱱᱚᱰᱮ ᱜᱮ, ᱵᱩᱡᱷᱟᱹᱣ? ᱫᱟᱜ ᱟᱸᱡᱮᱫᱚᱜᱼᱟ᱾ ᱛᱚ, ᱚᱱᱮ ᱚᱸᱰᱮ ᱜᱮ ᱡᱚᱜᱟᱣ ᱠᱚᱜ ᱢᱮ, ᱵᱩᱡᱷᱟᱹᱣ᱾ ᱵᱚᱭᱦᱟ ᱠᱚᱯᱮ ᱧᱮᱞ ᱫᱟᱲᱮᱭᱟᱠᱚ ᱠᱟᱱ ᱛᱟᱵᱚᱱᱟ, ᱯᱩᱨᱟᱹ 10 ᱢᱤᱱᱤᱴ ᱜᱟᱱ ᱵᱷᱤᱛᱤᱨ ᱨᱮᱜᱮ ᱯᱩᱨᱟᱹ ᱫᱟᱜ ᱯᱩᱨᱟᱹ ᱠᱚ ᱞᱚᱯᱚᱨ ᱞᱚᱯᱚᱨ ᱪᱟᱵᱟ ᱠᱮᱜᱼᱟ ᱠᱚ᱾ ᱟᱨ ᱱᱤᱛ ᱦᱚᱸ ᱟᱹᱰᱤ ᱡᱳᱨᱥᱳᱨ ᱠᱚ ᱪᱷᱩᱴᱟᱹᱣ ᱟᱠᱟᱱ ᱜᱮᱭᱟ ᱠᱚ, ᱟᱹᱣᱨᱤ ᱠᱚ ᱨᱟᱠᱟᱵᱼᱟ᱾ ᱟᱨ ᱦᱟᱹᱠᱩ ᱟᱹᱰᱤ ᱡᱳᱨᱥᱳᱨ ᱠᱚ ᱯᱟᱲᱟᱣ ᱵᱟᱲᱟᱭᱮᱫ ᱠᱚᱜᱮᱭᱟ ᱠᱚ, ᱯᱩᱨᱟᱹ ᱠᱚ ᱯᱮᱨᱮᱡ ᱩᱛᱟᱹᱨ ᱟᱠᱟᱱᱟ ᱠᱚ, ᱧᱮᱞ ᱠᱚ ᱛᱟᱵᱚᱱ ᱯᱮ᱾ ᱟᱨ ᱟᱵᱚ ᱛᱤᱱᱟᱹᱜ ᱵᱚ ᱥᱟᱵ ᱠᱮᱫ ᱠᱚᱣᱟ, ᱫᱮᱠᱷᱟ ᱠᱚᱢ᱾ ᱱᱤᱠᱩ ᱱᱤᱭᱟᱹ ᱫᱚᱞᱮ ᱥᱟᱵ ᱟᱠᱟᱫ ᱠᱚᱣᱟᱞᱮ ᱯᱩᱨᱟᱹ ᱜᱷᱩᱴᱩ ᱨᱮ ᱫᱟᱬᱟ ᱫᱟᱬᱟ ᱛᱮ ᱵᱟᱭ᱾ ᱟᱨ ᱦᱚᱲ ᱠᱚ ᱯᱩᱨᱟᱹ ᱱᱤᱛ ᱦᱚᱸ ᱢᱮᱱᱟᱜ ᱟᱠᱟᱫ ᱠᱚᱜᱮᱭᱟ᱾ ᱵᱟᱝ ᱜᱚᱦᱚᱲ ᱞᱮᱱᱟ᱾ ᱟᱫᱚ ᱱᱮᱛᱟᱨ ᱫᱚ ᱠᱷᱮᱞᱟ ᱦᱚᱭ ᱩᱱᱟᱹᱜ ᱤᱭᱟᱹ ᱨᱤᱧ ᱛᱟᱦᱮᱸ ᱠᱟᱱᱟ, ᱨᱚᱲ ᱦᱚᱸ ᱵᱟᱭ ᱨᱚᱲ᱾ ᱧᱮᱞ ᱠᱮᱫ ᱛᱟᱵᱚᱱᱟ ᱦᱟᱹᱠᱩ ᱜᱚᱡ ᱵᱷᱤᱰᱤᱭᱳ ᱪᱮᱫ ᱞᱮᱠᱟ ᱛᱟᱦᱮᱸ ᱠᱟᱱᱟ᱾ ᱟᱨ ᱟᱞᱮ ᱱᱤᱱᱟᱹᱜ ᱦᱟᱹᱠᱩ ᱞᱮ ᱜᱚᱡ ᱟᱠᱟᱫ ᱠᱚᱣᱟ ᱱᱚᱜᱼᱚᱭ, ᱟᱞᱮ ᱫᱚ ᱟᱬᱜᱚ ᱦᱚᱸ ᱵᱟᱝᱟ, ᱠᱷᱟᱹᱞᱤ ᱪᱮᱛᱟᱱ ᱠᱷᱚᱱ ᱜᱮᱞᱮ ᱜᱚᱡ ᱟᱠᱟᱫ ᱠᱚᱣᱟ ᱵᱟᱝ? ᱜᱷᱩᱴᱩ ᱜᱷᱩᱴᱩ ᱨᱮ᱾ ᱟᱨ ᱜᱷᱩᱴᱩ ᱠᱷᱚᱱ ᱜᱮᱞᱮ ᱜᱚᱡ ᱟᱠᱟᱫ ᱠᱚᱣᱟ᱾ ᱵᱮᱥ ᱴᱷᱤᱠ ᱫᱮᱠᱷᱟ ᱠᱚ᱾ ᱟᱹᱰᱤ ᱠᱟᱹᱴᱤᱡ ᱛᱟᱞᱟᱝ ᱜᱮᱭᱟ ᱠᱚ ᱧᱮᱞᱚᱜ ᱠᱟᱱᱟ ᱱᱩᱠᱩ᱾ ᱢᱤᱫ ᱞᱟᱫ ᱠᱚ ᱦᱩᱭᱩᱜᱼᱟ᱾ ᱟᱨ ᱱᱤᱛᱚᱜ ᱫᱚ ᱱᱟᱦᱟᱜ ᱞᱮ ᱨᱩᱣᱟᱹᱲ ᱠᱟᱱᱟᱞᱮ᱾ ᱟᱨ ᱦᱚᱲ ᱠᱚ ᱱᱚᱜᱼᱚ ᱱᱚᱝᱠᱟ ᱜᱟᱹᱰᱤ ᱢᱚᱴᱚᱨ ᱯᱩᱨᱟᱹ ᱠᱚ ᱦᱮᱡ ᱯᱮᱨᱮᱡ ᱞᱮᱜᱼᱟ ᱠᱚ᱾ ᱟᱨ ᱵᱟᱸᱫᱷ ᱛᱟᱦᱮᱸ ᱠᱟᱱᱟ ᱚᱱᱛᱮ ᱨᱮ, ᱟᱨ ᱱᱤᱛ ᱦᱚᱸ ᱦᱚᱲ ᱠᱚ ᱜᱚᱡᱮᱫ ᱠᱚᱜᱮ᱾ ᱟᱨ ᱟᱞᱮ ᱫᱚ ᱱᱟᱦᱟᱜ ᱞᱮ ᱨᱩᱣᱟᱹᱲ ᱠᱟᱱᱟ᱾ ᱟᱨ ᱱᱚᱣᱟ ᱵᱷᱤᱰᱤᱭᱳ ᱱᱚᱰᱮ ᱜᱮᱵᱚ ᱢᱩᱪᱟᱹᱫᱟ᱾ ᱚᱠᱚᱭ ᱠᱚ ᱡᱩᱫᱤ ᱵᱷᱤᱰᱤᱭᱳ ᱯᱮ ᱠᱩᱥᱤᱭᱟᱜ ᱠᱟᱱ ᱛᱟᱵᱚᱱᱟ, ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱪᱮᱱᱮᱞ ᱨᱮᱯᱮ ᱱᱟᱣᱟ ᱜᱮ ᱠᱷᱟᱱ ᱫᱚ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱢᱟ ᱮᱱᱠᱷᱟᱱ ᱫᱚ ᱢᱩᱪᱟᱹᱫ ᱡᱚᱦᱟᱨ᱾